ᱤᱧᱟᱹᱜ ᱧᱩᱛᱩᱢ ᱦᱩᱭᱱᱟ ᱥᱩᱞᱮᱢᱟᱱ ᱢᱩᱨᱢᱩ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱨᱟᱝ ᱡᱮᱞᱟ ᱵᱟᱹᱭᱥᱤ ᱨᱮᱱ ᱢᱟᱹᱡᱷᱤ ᱥᱮ ᱯᱨᱮᱥᱤᱰᱮᱱᱴ᱾ ᱛᱚ ᱛᱮᱦᱮᱧ 30 ᱥᱮᱯᱴᱮᱢᱵᱚᱨ, ᱟᱨ ᱛᱮᱦᱮᱧ ᱱᱚᱣᱟ 30 ᱥᱮᱯᱴᱮᱢᱵᱚᱨ ᱨᱮ ᱚᱠᱚᱭ ᱫᱚ ᱵᱨᱤᱴᱤᱥ, ᱪᱮᱫ ᱢᱮᱛᱟᱜᱼᱟ, ᱥᱟᱱᱛᱟᱲ ᱨᱮ ᱢᱤᱫᱴᱮᱱ ᱜᱟᱹᱠᱷᱩᱲ ᱟᱹᱭᱩᱨᱤᱡ ᱮ ᱛᱟᱦᱮᱸ ᱠᱟᱱ, ᱥᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮ ᱚᱞ ᱥᱟᱱᱛᱟᱲ ᱥᱴᱩᱰᱮᱱᱴ ᱤᱭᱩᱱᱤᱭᱚᱱ ᱚᱠᱚᱭ ᱦᱚᱛᱮ ᱛᱮ ᱮᱛᱚᱦᱚᱵ ᱥᱮ ᱡᱟᱱᱟᱢ ᱞᱮᱱ, ᱩᱱᱤ ᱞᱮᱴ ᱵᱚᱫᱚᱱ ᱦᱟᱸᱥᱫᱟ, ᱩᱱᱤ ᱫᱚ ᱟᱵᱚ ᱵᱚᱱ ᱵᱟᱰᱟᱭᱟ the angel of the peace and unity, ᱚᱠᱟᱴᱟᱜ ᱢᱤᱫᱴᱮᱱ ᱥᱟᱱᱛᱤ ᱨᱮᱱ ᱫᱩᱛ ᱥᱮ ᱛᱚᱱᱚᱞ ᱨᱮᱱ ᱢᱤᱫᱴᱮᱱ ᱮᱣᱟᱨᱰ ᱮ ᱧᱟᱢ ᱞᱮᱫᱟ᱾ ᱟᱨ ᱩᱱᱤ ᱧᱩᱛᱩᱢ ᱛᱮ ᱛᱮᱦᱮᱧ 2 ᱫᱤᱱᱤᱭᱟᱹ ᱯᱷᱩᱴᱵᱚᱞ ᱠᱷᱮᱞᱟ ᱞᱮ ᱦᱮᱯᱨᱟᱣ ᱞᱮ ᱦᱩᱭ ᱦᱚᱪᱚᱭᱮᱫ ᱠᱟᱱᱟ᱾ ᱟᱨ ᱚᱱᱟ ᱠᱷᱮᱞᱟ ᱦᱮᱯᱨᱟᱣ ᱨᱮ ᱩᱫᱽᱫᱮᱥᱥᱚ ᱥᱮ ᱟᱞᱮᱭᱟᱜ ᱜᱳᱞ ᱫᱚ ᱟᱹᱰᱤ ᱞᱟᱹᱴᱩ ᱜᱮᱭᱟ᱾ ᱛᱚ ᱛᱮᱦᱮᱧ ᱟᱵᱚ ᱠᱚᱨᱮᱱ ᱢᱤᱢᱤᱫ ᱴᱮᱞᱮᱱᱴ ᱯᱞᱮᱭᱟᱨ ᱠᱚ ᱢᱮᱱᱟᱜ ᱠᱚᱣᱟ, ᱩᱱᱠᱩ ᱪᱮᱫ ᱠᱚ ᱢᱮᱛᱟᱜᱼᱟ, ᱞᱳᱠᱟᱞ ᱞᱮᱵᱮᱞ ᱨᱮ ᱪᱟᱱᱥ ᱵᱟᱠᱚ ᱧᱟᱢᱮᱫ ᱠᱟᱱᱛᱮ ᱩᱱᱠᱩ ᱡᱮᱞᱮᱠᱟ ᱵᱟᱹᱲᱤᱡᱟᱜ ᱱᱤᱥᱟᱹ ᱡᱤᱱᱤᱥ ᱨᱮᱠᱚ ᱵᱚᱞᱚᱜ ᱠᱟᱱᱟ᱾ ᱤᱱᱟᱹ ᱥᱟᱶ ᱥᱟᱶᱛᱮ ᱚᱱᱟ ᱪᱮᱫ ᱠᱚ ᱢᱮᱛᱟᱜᱼᱟ, ᱚᱠᱟᱴᱟᱜ ᱠᱚᱢ ᱫᱟᱹᱢᱤ ᱞᱮᱵᱮᱞ ᱨᱮᱱᱟᱜ ᱠᱷᱮᱞᱟ ᱨᱮᱠᱚ ᱪᱟᱞᱟᱜ ᱠᱟᱱᱟ᱾ ᱡᱟᱛᱮ ᱛᱮᱦᱮᱧ ᱚᱠᱟᱴᱟᱜ ᱟᱞᱮ ᱞᱮ ᱯᱨᱳᱜᱨᱟᱢ ᱠᱟᱜ ᱥᱮ ᱚᱱᱟ ᱠᱷᱮᱞᱟ ᱦᱚᱛᱮ ᱛᱮᱜᱮ ᱟᱞᱮ ᱱᱚᱸᱰᱮ ᱠᱷᱚᱡ ᱜᱮ ᱟᱞᱮ ᱯᱞᱮᱭᱟᱨ ᱞᱮ ᱥᱤᱞᱮᱠᱴ ᱠᱚᱣᱟ, ᱟᱨ ᱱᱩᱠᱩ ᱯᱞᱮᱭᱟᱨ ᱜᱮ ᱚᱠᱚᱭ ᱪᱟᱢᱯᱤᱭᱟᱱ ᱠᱚ ᱦᱩᱭᱩᱜᱼᱟ, ᱩᱱᱠᱩ ᱫᱚ ᱥᱮᱱᱴᱨᱟᱞ ᱞᱮᱵᱮᱞ ᱨᱮ ᱠᱷᱮᱞᱟ ᱦᱩᱭᱩᱜᱼᱟ, ᱩᱱᱠᱩ ᱫᱚ ᱚᱸᱰᱮ ᱠᱚ ᱪᱟᱞᱟᱜᱼᱟ᱾ ᱛᱚ ᱚᱱᱟ ᱤᱭᱟᱹᱛᱮ ᱛᱮᱦᱮᱧ ᱱᱚᱣᱟ ᱟᱞᱮᱭᱟᱜ ᱚᱠᱟᱴᱟᱜ ᱜᱳᱞ ᱢᱮᱱᱟᱜ, ᱛᱚ ᱱᱮᱥ ᱫᱚ ᱮᱛᱚᱦᱚᱵ ᱠᱟᱱᱟ ᱠᱟᱞᱚᱢ ᱠᱷᱚᱱ ᱫᱚ ᱟᱱᱰᱟᱨ 13, ᱟᱱᱰᱟᱨ 17 ᱟᱨ ᱟᱱᱰᱟᱨ 19 ᱯᱮᱭᱟ ᱠᱮᱴᱟᱜᱚᱨᱤ, ᱮᱡᱽ ᱠᱮᱴᱟᱜᱚᱨᱤ ᱞᱮ ᱛᱟᱦᱮᱸ ᱧᱟᱢ ᱠᱚᱣᱟ᱾ ᱟᱨ ᱩᱱᱠᱩ ᱯᱟᱹᱴᱷᱩᱣᱟᱹ ᱠᱚ ᱥᱮ ᱩᱱᱠᱩ ᱯᱞᱮᱭᱟᱨ ᱠᱚ ᱦᱚᱛᱮ ᱛᱮᱜᱮ ᱡᱟᱛᱮ ᱟᱵᱚ ᱪᱮᱫ ᱠᱚ ᱢᱮᱛᱟᱜᱼᱟ, ᱟᱥᱟᱢ ᱨᱮᱭᱟᱜ ᱪᱮᱫ ᱠᱚ ᱢᱮᱛᱟᱜᱼᱟ, ᱱᱚᱰᱮ ᱫᱟᱹᱢᱤ ᱫᱟᱹᱢᱤ ᱠᱷᱮᱞᱟ ᱦᱩᱭᱩᱜ ᱠᱟᱱᱟ᱾ ᱟᱨ ᱚᱱᱟ ᱠᱷᱮᱞᱟ ᱨᱮ ᱡᱟᱛᱮ ᱠᱚ ᱯᱟᱨᱴᱤᱥᱤᱯᱮᱴ ᱫᱟᱲᱮᱭᱟᱜ, ᱚᱸᱰᱮ ᱠᱷᱚᱱ ᱡᱟᱛᱮ ᱱᱮᱥᱱᱮᱞ ᱞᱮᱵᱮᱞ ᱨᱮᱠᱚ ᱪᱟᱞᱟᱣ ᱫᱟᱲᱮᱭᱟᱜ, ᱚᱸᱰᱮ ᱠᱷᱚᱱ ᱪᱮᱫ ᱠᱚ ᱢᱮᱛᱟᱜᱼᱟ, ISL ᱠᱷᱮᱞᱟ ᱞᱟᱹᱜᱤᱫ ᱠᱚ ᱪᱟᱞᱟᱜ, ᱚᱱᱟ ᱞᱟᱹᱜᱤᱫ ᱟᱞᱮ ᱢᱤᱫᱴᱮᱱ ᱯᱞᱮᱭᱟᱨ ᱥᱟᱯᱲᱟᱣ ᱠᱚ ᱞᱟᱹᱜᱤᱫ ᱟᱹᱰᱤ ᱟᱸᱴ ᱞᱮ ᱠᱩᱨᱩᱢᱩᱴᱩᱭᱮᱫ ᱠᱟᱱᱟ᱾ ᱟᱨ ᱚᱱᱟ ᱤᱭᱟᱹᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱡᱚᱛᱚ ᱦᱤᱸᱥ ᱨᱮᱭ ᱠᱟᱹᱢᱤᱭᱮᱫ ᱠᱟᱱᱟ᱾ ᱟᱨ ᱚᱞ ᱨᱟᱣᱩᱱᱰᱟᱨ ᱪᱮᱫ ᱠᱚ ᱢᱮᱛᱟᱜᱼᱟ, ᱰᱮᱵᱷᱞᱚᱯᱢᱮᱱᱴ ᱞᱮᱵᱮᱞ ᱨᱮ ᱠᱟᱹᱢᱤᱭᱮᱫ ᱠᱟᱱᱟ᱾ ᱟᱨ ᱚᱱᱟ ᱰᱮᱵᱷᱞᱚᱯᱢᱮᱱᱴ ᱫᱚ ᱛᱮᱦᱮᱧ ᱪᱮᱫ ᱠᱚ ᱢᱮᱛᱟᱜᱼᱟ, ᱡᱟᱥᱴ ᱥᱩᱨᱩᱣᱟᱛ ᱥᱮ ᱮᱦᱚᱵ᱾ ᱠᱟᱨᱚᱱ ᱤᱱᱟᱹᱜ ᱫᱤᱱ ᱮᱰᱩᱠᱮᱥᱚᱱ ᱞᱮ ᱮᱣᱟᱨᱱᱮᱥ ᱠᱮᱫᱟ, ᱤᱱᱟᱹᱜ ᱫᱤᱱ ᱪᱟᱞ ᱢᱮᱨᱮᱡᱽ ᱨᱮᱭᱟᱜ ᱞᱮ ᱮᱣᱟᱨᱱᱮᱥ ᱠᱮᱫᱟ, ᱤᱱᱟᱹᱜ ᱫᱤᱱ ᱪᱟᱥᱵᱟᱥ ᱨᱮᱭᱟᱜ ᱞᱮ ᱮᱣᱟᱨᱱᱮᱥ ᱠᱮᱫᱟ, ᱤᱱᱟᱹᱜ ᱫᱤᱱ ᱟᱭᱢᱟ ᱞᱮᱠᱟᱱᱟᱜ ᱞᱮ ᱠᱟᱹᱢᱤ ᱠᱮᱫᱟ᱾ ᱛᱚ ᱚᱱᱟ ᱤᱭᱟᱹᱛᱮ ᱛᱮᱦᱮᱧ ᱱᱮᱥ ᱵᱚᱪᱷᱚᱨ ᱠᱷᱚᱱ ᱡᱟᱛᱮ ᱱᱚᱣᱟ ᱪᱮᱫ ᱫᱚ ᱵᱚᱞ ᱠᱷᱮᱞᱟ ᱥᱮᱫ ᱞᱮᱠᱟᱛᱮ ᱢᱤᱫᱴᱮᱱ ᱞᱟᱹᱴᱩ ᱮᱣᱟᱨᱱᱮᱥ ᱞᱮ ᱟᱹᱜᱩ ᱫᱟᱲᱮᱭᱟᱜ, ᱱᱚᱜᱼᱚ ᱚᱱᱟ ᱨᱮᱭᱟᱜ ᱢᱤᱫᱴᱮᱱ ᱪᱮᱫ ᱠᱚ ᱢᱮᱛᱟᱜᱼᱟ, ᱯᱨᱳᱜᱨᱟᱢ ᱥᱮ ᱢᱤᱫᱴᱮᱱ ᱱᱚᱣᱟ ᱪᱮᱫ ᱠᱚ ᱢᱮᱛᱟᱜᱼᱟ, ᱪᱟᱢᱯᱤᱭᱟᱱᱥᱤᱯ ᱯᱷᱩᱴᱵᱚᱞ ᱞᱮ ᱦᱩᱭ ᱦᱚᱪᱚᱭᱮᱫ ᱠᱟᱱᱟ᱾ ᱛᱤᱱᱟᱹᱜ ᱴᱤᱢ ᱠᱚ ᱛᱟᱦᱮᱱᱟ ᱱᱚᱰᱮ? ᱱᱚᱰᱮ ᱴᱳᱴᱟᱞ ᱟᱴᱴᱤ ᱴᱤᱢ ᱢᱮᱱᱟᱜ ᱠᱚᱣᱟ᱾ ᱟᱧᱪᱚᱞᱤᱠ ᱣᱟᱭᱤᱡ ᱛᱮ, ᱟᱨ ᱚᱱᱟ ᱟᱴᱴᱤ ᱴᱤᱢ ᱵᱷᱤᱛᱨᱤ ᱨᱮᱜᱮ ᱱᱚᱰᱮ ᱫᱚ ᱠᱷᱮᱞᱟ ᱦᱩᱭᱩᱜ ᱠᱟᱱᱟ᱾ ᱟᱨ ᱡᱚᱭᱮᱱᱤᱝ ᱯᱷᱤᱥ ᱠᱚ ᱪᱮᱫ ᱞᱮᱠᱟ? ᱡᱚᱭᱮᱱᱤᱝ ᱯᱷᱤᱥ ᱫᱚ ᱱᱚᱰᱮ ᱫᱚ ᱵᱟᱹᱱᱩᱜᱼᱟ, ᱱᱚᱰᱮ ᱫᱚ ᱴᱳᱴᱟᱞᱤ ᱯᱷᱨᱤ ᱠᱟᱱᱟ᱾ ᱟᱨ ᱱᱚᱰᱮ ᱠᱷᱚᱱ ᱫᱚ ᱪᱮᱫ ᱢᱮᱛᱟᱜᱼᱟ, ᱩᱱᱠᱩ ᱯᱞᱮᱭᱟᱨ ᱛᱤᱱᱟᱹᱜ ᱠᱚ ᱦᱩᱭᱩᱜᱼᱟ, ᱢᱤᱢᱤᱫ ᱜᱚᱴᱮᱡ ᱥᱟᱨᱴᱤᱯᱷᱤᱠᱮᱴ ᱞᱮ ᱮᱢᱟ ᱠᱚᱣᱟ᱾ ᱟᱨ ᱩᱱᱠᱩ ᱯᱞᱮᱭᱟᱨ ᱠᱚ ᱡᱟᱛᱮ ᱢᱤᱫᱴᱮᱱ ᱯᱚᱴᱮᱱᱥᱤᱭᱟᱞ ᱮᱱᱟᱨᱡᱤ ᱡᱟᱛᱮ ᱠᱚ ᱧᱟᱢ ᱟᱨ ᱫᱚᱢ ᱠᱟᱹᱢᱤ ᱞᱟᱹᱜᱤᱫ, ᱡᱟᱛᱮ ᱚᱱᱟ ᱤᱭᱟᱹᱛᱮ ᱡᱚᱢ ᱦᱚᱸᱞᱮ ᱵᱮᱵᱚᱥᱛᱷᱟ ᱟᱠᱟᱫ ᱠᱚᱣᱟ, ᱡᱟᱛᱮ ᱢᱚᱡᱽ ᱚᱱᱠᱟᱱᱟᱜ ᱯᱨᱳᱴᱤᱱ ᱡᱟᱛᱤᱭᱚ ᱡᱤᱱᱤᱥ᱾ ᱤᱧᱟᱹᱜ ᱧᱩᱛᱩᱢ ᱫᱚ ᱤᱥᱨᱟᱭᱮᱞ ᱦᱮᱢᱵᱨᱚᱢ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱᱴᱨᱟᱞ ᱠᱚᱢᱤᱴᱤ ᱨᱮᱱ ᱥᱯᱳᱨᱴᱥ ᱥᱮᱠᱨᱮᱴᱟᱨᱤ ᱠᱟᱹᱱᱟᱹᱧ, ᱢᱮᱛᱟᱜ ᱢᱮ ᱠᱷᱮᱞᱳᱰᱤᱭᱟᱹ ᱯᱟᱨᱟᱱᱤᱠ᱾ ᱟᱨ ᱪᱮᱫ ᱢᱮᱱ ᱜᱮᱭᱟ ᱡᱟᱦᱟᱸ ᱫᱚ ᱠᱷᱮᱞᱟ ᱛᱮᱦᱮᱧ ᱯᱮ ᱮᱛᱚᱦᱚᱵ ᱠᱮᱫᱟ? ᱛᱮᱦᱮᱧ 30 ᱥᱮᱯᱴᱮᱢᱵᱚᱨ 2023 ᱨᱮ ᱛᱮᱦᱮᱧ ᱱᱚᱣᱟ ᱥᱩᱱᱫᱚᱨᱤ ᱨᱮ ᱥᱮᱴᱮᱨ ᱠᱟᱛᱮ ᱤᱧ ᱟᱹᱰᱤ ᱨᱟᱹᱥᱠᱟᱹᱧ ᱥᱚᱫᱚᱨᱮᱫ ᱠᱟᱱᱟ᱾ ᱪᱮᱫᱟᱜ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱭᱟᱜ ᱱᱤᱨᱫᱮᱥ ᱞᱮᱠᱟᱛᱮ ᱡᱚᱛᱚ ᱰᱤᱥᱴᱨᱤᱠ ᱨᱮ, ᱰᱤᱥᱴᱨᱤᱠ ᱞᱮᱵᱮᱞ, ᱟᱧᱪᱚᱞᱤᱠ ᱞᱮᱵᱮᱞ ᱯᱷᱩᱴᱵᱚᱞ ᱠᱚᱢᱯᱤᱴᱤᱥᱚᱱ ᱚᱨᱜᱟᱱᱟᱭᱤᱡᱽ ᱞᱟᱹᱜᱤᱫ ᱟᱞᱮ ᱢᱤᱫᱴᱮᱡ ᱥᱤᱫᱽᱫᱷᱟᱱᱛᱚ ᱞᱮ ᱦᱟᱛᱟᱣ ᱞᱮᱫᱟ ᱪᱟᱞᱟᱣᱮᱱ ᱡᱩᱞᱟᱭ ᱪᱟᱸᱫᱳ ᱨᱮ᱾ ᱟᱨ ᱚᱱᱟᱜᱮ ᱛᱮᱦᱮᱧ ᱫᱚ ᱠᱟᱨᱡᱚᱠᱚᱨᱤᱜ ᱠᱟᱱᱟ᱾ ᱟᱨ ᱡᱚᱛᱚ ᱰᱤᱥᱴᱨᱤᱠ ᱨᱮ ᱱᱚᱣᱟ ᱠᱷᱮᱞᱟ ᱦᱩᱭᱩᱜ ᱠᱟᱱᱟ᱾ ᱟᱨ ᱱᱚᱣᱟ ᱫᱚ ᱵᱤᱥᱮᱥ ᱩᱫᱽᱫᱮᱥᱥᱚ ᱫᱚ ᱮᱱᱟᱱ ᱨᱮ ᱛᱷᱚᱲᱟᱧ ᱞᱟᱹᱭ ᱧᱚᱜ ᱠᱟᱫᱟ᱾ ᱟᱨ ᱩᱱᱤ ᱱᱚᱣᱟ ᱚᱠᱟᱴᱟᱜ ᱴᱩᱨᱱᱟᱢᱮᱱᱴ ᱦᱩᱭᱩᱜ ᱠᱟᱱ, ᱟᱵᱚᱨᱮᱱ ᱞᱮᱴ ᱵᱚᱫᱚᱱ ᱦᱟᱸᱥᱫᱟ ᱢᱮᱢᱳᱨᱤᱭᱟᱞ ᱴᱨᱚᱯᱷᱤ ᱞᱮ ᱧᱩᱛᱩᱢ ᱠᱟᱫᱟᱞᱮ᱾ ᱟᱨ ᱩᱱᱤ ᱫᱚ ᱡᱮᱞᱮᱠᱟ ᱵᱚᱱ ᱟᱸᱡᱚᱢ ᱠᱮᱫᱟ, ᱚᱸᱰᱮ ᱞᱟᱹᱭ ᱠᱮᱫᱟ, ᱩᱱᱤ ᱫᱚ Angel of Peace and Unity ᱟᱥᱩ ᱫᱚᱭ ᱰᱤᱠᱞᱟᱨ ᱠᱮᱫᱮᱭᱟ᱾ ᱟᱨ ᱟᱥᱩ ᱫᱚ ᱱᱚᱣᱟ ᱜᱮ ᱥᱟᱱᱟᱢ ᱠᱚᱴᱷᱮᱱ ᱰᱤᱠᱞᱟᱨ ᱤᱫᱤ ᱠᱟᱱᱟ, ᱩᱱᱤ ᱫᱚ ᱟᱵᱚᱨᱮᱱ ᱢᱤᱫᱴᱮᱡ ᱢᱟᱨᱴᱤᱭᱟᱨᱥ ᱠᱟᱱᱟᱭ ᱟᱨ ᱩᱱᱤ ᱫᱚ ᱢᱟᱭᱟᱢ ᱜᱚᱦᱟ ᱠᱟᱱ ᱛᱟᱵᱚᱱᱟᱭ᱾ ᱟᱨ ᱩᱱᱤ ᱦᱚᱛᱮ ᱛᱮ ᱟᱭᱢᱟ ᱰᱷᱮᱨ ᱟᱵᱚ ᱡᱟᱹᱛ ᱠᱚᱣᱟᱜ ᱢᱤᱫᱴᱮᱱ ᱡᱟᱜᱽᱣᱟᱨ ᱦᱮᱡ ᱞᱮᱱᱟ᱾ ᱟᱨ ᱩᱱᱤ ᱫᱤᱥᱟᱹ ᱦᱤᱲᱤᱧ ᱫᱚ ᱟᱵᱚ ᱛᱟᱞᱟᱨᱮ ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱥᱟᱹᱨᱤᱜᱮ ᱟᱵᱚ ᱱᱩᱠᱩᱣᱟᱜ ᱟᱹᱭᱩᱨ ᱛᱮ, ᱟᱵᱚᱨᱮᱱ ᱥᱚᱦᱤᱫ ᱠᱚᱣᱟᱜ, ᱢᱟᱭᱟᱢ ᱜᱚᱦᱟ ᱠᱚᱣᱟᱜ ᱟᱹᱭᱩᱨ ᱛᱮᱵᱚᱱ ᱛᱟᱲᱟᱢ ᱞᱮᱠᱷᱟᱱ ᱟᱵᱚ ᱦᱚᱸ ᱟᱵᱚ ᱡᱟᱹᱛᱟᱜ ᱢᱤᱫ ᱫᱤᱱ ᱦᱤᱞᱳᱜ ᱩᱱᱱᱚᱛᱤ ᱥᱮ ᱢᱤᱫᱴᱮᱱ ᱢᱚᱡᱽ ᱥᱴᱮᱡᱽ ᱨᱮ ᱟᱵᱚ ᱵᱚᱱ ᱨᱟᱠᱟᱵ ᱤᱫᱤ ᱫᱟᱲᱮᱭᱟᱜᱼᱟ᱾ ᱟᱨ ᱱᱚᱣᱟ ᱠᱷᱮᱞᱟ ᱦᱩᱭᱩᱜ ᱠᱟᱱ ᱨᱮᱭᱟᱜ ᱩᱫᱽᱫᱮᱥᱥᱚ ᱮᱱᱟᱱ ᱨᱮᱧ ᱞᱟᱹᱭ ᱠᱮᱫᱟ, ᱟᱵᱚ ᱥᱟᱱᱛᱟᱲ ᱛᱟᱞᱟᱨᱮ ᱟᱭᱢᱟ ᱞᱮᱠᱟᱱᱟᱜ ᱵᱷᱩᱞ ᱵᱷᱨᱟᱱᱛᱤ ᱛᱟᱦᱮᱱ ᱠᱟᱱᱟ, ᱵᱮᱥᱩᱞᱩᱠ ᱛᱟᱦᱮᱱ ᱠᱟᱱᱟ, ᱦᱤᱝᱥᱟ ᱦᱤᱝᱥᱤ ᱛᱟᱦᱮᱱ ᱠᱟᱱᱟ᱾ ᱡᱮᱢᱚᱱ ᱡᱚᱛᱚ ᱭᱩᱛᱷ ᱠᱚ, ᱡᱚᱛᱚ ᱥᱴᱩᱰᱮᱱᱴ ᱠᱚᱨᱮ ᱢᱤᱫᱴᱮᱡ ᱤᱭᱩᱱᱤᱴᱤ ᱛᱟᱦᱮᱱ, ᱥᱟᱱᱛᱤ ᱛᱟᱦᱮᱱ, ᱢᱤᱫ ᱢᱚᱛ ᱛᱟᱦᱮᱱ, ᱟᱨ ᱥᱟᱱᱟᱢ ᱞᱮᱠᱟᱱᱟᱜ ᱱᱤᱥᱟ ᱫᱩᱨᱤᱵᱽ ᱠᱷᱚᱡ ᱥᱟᱱᱟᱢ ᱠᱚ ᱥᱟᱺᱜᱤᱧ ᱠᱚ ᱛᱟᱦᱮᱱ ᱛᱟᱵᱚᱱ᱾ ᱡᱚᱛᱚ ᱞᱮᱠᱟᱱᱟᱜ ᱦᱟᱺᱰᱤ ᱯᱟᱹᱣᱨᱟᱹ, ᱰᱨᱟᱜᱽᱥ, ᱡᱩᱣᱟ ᱟᱨ ᱮᱢᱟᱱ ᱛᱮᱭᱟᱜ ᱠᱷᱚᱡ ᱥᱟᱦᱟ ᱨᱮᱠᱚ ᱛᱟᱦᱮᱱ ᱛᱟᱵᱚᱱ ᱡᱩᱣᱟᱹᱱ ᱠᱚ᱾ ᱟᱨ ᱚᱞᱚᱜ ᱯᱟᱲᱦᱟᱜ ᱨᱮ ᱡᱟᱹᱥᱛᱤ ᱠᱚ ᱯᱷᱳᱠᱟᱥ ᱛᱟᱵᱚᱱ, ᱠᱷᱮᱞᱟ ᱫᱷᱩᱞᱟ ᱨᱮ ᱡᱮᱢᱚᱱ ᱡᱟᱹᱥᱛᱤ ᱠᱚ ᱯᱷᱳᱠᱟᱥ ᱛᱟᱵᱚᱱ᱾ ᱟᱨ ᱚᱱᱠᱟᱛᱮ ᱡᱮᱢᱚᱱ ᱟᱵᱚ ᱦᱚᱸ ᱚᱠᱟᱴᱟᱜ ᱯᱚᱨᱤᱪᱚᱭ ᱞᱟᱹᱜᱤᱫ ᱵᱚᱱ ᱟᱱᱫᱳᱞᱚᱱᱮᱫ ᱠᱟᱱ ᱟᱨ ᱵᱚᱱ ᱠᱟᱹᱣᱢᱟᱹᱣᱮᱫ ᱠᱟᱱ, ᱚᱱᱟ ᱯᱚᱨᱤᱪᱚᱭ ᱱᱚᱣᱟ ᱫᱷᱟᱨᱟ ᱛᱮᱦᱚᱸ ᱟᱵᱚ ᱵᱚᱱ ᱧᱟᱢ ᱫᱟᱲᱮᱭᱟᱜᱼᱟ ᱢᱮᱱᱛᱮ ᱟᱥᱩᱭᱮ ᱦᱩᱫᱤᱥᱮᱫ ᱠᱟᱱᱟ ᱟᱨᱮ ᱦᱩᱫᱤᱥ ᱠᱟᱫᱟ᱾ ᱟᱨ ᱚᱱᱟᱛᱮ ᱛᱮᱦᱮᱧ ᱠᱟᱹᱢᱤ ᱦᱚᱨᱟ ᱱᱤᱭᱟᱹ ᱵᱚᱪᱷᱚᱨ ᱠᱷᱚᱱ ᱮᱦᱚᱵ ᱠᱟᱫᱟᱭ ᱟᱨ ᱫᱟᱨᱟᱭ ᱠᱟᱱ ᱵᱚᱪᱷᱚᱨ ᱠᱚᱨᱮ ᱱᱚᱣᱟ ᱠᱷᱚᱱ ᱟᱨᱦᱚᱸ ᱢᱚᱡᱽ ᱠᱷᱮᱞᱟ ᱫᱷᱩᱞᱟᱭ ᱮᱨᱮᱧᱡᱟ᱾ ᱟᱨ ᱟᱵᱚᱨᱮᱱ ᱢᱟᱨᱴᱤᱭᱟᱨᱥ ᱥᱚᱦᱤᱫ ᱢᱟᱭᱟᱢ ᱜᱚᱦᱟ ᱠᱚᱦᱚᱸ ᱡᱮᱞᱮᱠᱟ ᱱᱚᱰᱮ ᱥᱩᱨ ᱨᱮᱜᱮ ᱥᱤᱢᱞᱟ ᱵᱚᱥᱢᱟᱛᱟ ᱨᱮᱠᱚ ᱯᱨᱚᱢᱳᱴ ᱠᱮᱫᱟ ᱠᱚ ᱥᱴᱮᱴ ᱞᱮᱵᱮᱞ ᱛᱮ, ᱟᱵᱚᱨᱮᱱ ᱥᱚᱦᱤᱫ ᱠᱚᱦᱚᱸ ᱡᱮᱢᱚᱱ ᱟᱥᱟᱢ ᱫᱤᱥᱚᱢ ᱨᱮᱠᱚ ᱵᱟᱰᱟᱭ ᱠᱚ ᱱᱩᱠᱩ ᱥᱟᱱᱛᱟᱲ ᱨᱮᱱ ᱥᱚᱦᱤᱫ ᱠᱚ ᱛᱟᱦᱮᱸ ᱠᱟᱱᱟ ᱟᱨ ᱡᱟᱹᱛ ᱞᱟᱹᱜᱤᱫ ᱢᱟᱭᱟᱢ ᱠᱚ ᱡᱚᱨᱚ ᱞᱮᱫᱟ ᱢᱮᱱᱛᱮ ᱠᱚ ᱵᱟᱰᱟᱭ᱾ ᱚᱱᱟ ᱜᱮ ᱟᱞᱮᱭᱟᱜ ᱡᱚᱥ ᱟᱨ ᱢᱚᱛᱞᱚᱵ ᱫᱚ᱾ ᱟᱨ ᱜᱚᱢᱠᱮ, ᱱᱚᱰᱮ ᱡᱟᱦᱟᱸ ᱛᱮᱦᱮᱧ ᱯᱷᱤᱛᱟᱹᱢ ᱜᱮᱫ ᱠᱮᱫᱟ ᱯᱷᱩᱴᱵᱚᱞ ᱠᱷᱮᱞᱳᱰ ᱮᱛᱚᱦᱚᱵ ᱧᱩᱛᱩᱢ ᱛᱮ, ᱪᱮᱫ ᱮᱢ ᱢᱮᱱᱟ? ᱛᱮᱦᱮᱧ ᱛᱷᱚᱲᱟ ᱨᱟᱹᱥᱠᱟᱹᱧ ᱟᱹᱭᱠᱟᱹᱣ ᱠᱮᱫᱟ ᱟᱨ ᱛᱷᱚᱲᱟ ᱮᱠᱥᱟᱭᱴᱮᱰ ᱧᱚᱜ ᱦᱚᱸ, ᱡᱟᱨ ᱯᱷᱚᱞᱚ ᱛᱮᱦᱮᱧ ᱚᱠᱟᱴᱟᱜ ᱫᱚ ᱟᱥᱩ ᱨᱮᱱ ᱟᱹᱭᱩᱨ ᱛᱮ, ᱛᱮᱦᱮᱧ ᱟᱵᱚ ᱱᱚᱣᱟ ᱪᱤᱨᱟᱝ ᱡᱮᱞᱟ ᱨᱮᱱ ᱟᱥᱩ ᱨᱮᱱ ᱟᱹᱭᱩᱨ ᱛᱮ ᱛᱮᱦᱮᱧ ᱚᱠᱟᱴᱟᱜ ᱵᱚᱞ ᱠᱷᱮᱞᱟ ᱠᱚ ᱦᱩᱭ ᱦᱚᱪᱚᱭᱮᱫ ᱠᱟᱱ, ᱚᱠᱟ ᱫᱚ ᱞᱮᱴ ᱵᱚᱫᱚᱱ ᱦᱟᱸᱥᱫᱟ ᱩᱢᱩᱞ ᱨᱮ᱾ ᱟᱨ ᱚᱱᱟ ᱠᱚ ᱞᱮᱠᱟᱛᱮ ᱛᱮᱦᱮᱧ ᱚᱠᱚᱭᱟᱜ ᱫᱚ ᱢᱤᱫᱴᱮᱡ ᱵᱤᱨ ᱥᱚᱦᱤᱫ ᱠᱚᱣᱟᱜ ᱟᱛᱢᱟ ᱨᱮᱱᱟᱜ ᱟᱹᱭᱩᱨ ᱛᱮ ᱡᱟᱦᱟᱸᱭ ᱠᱚ ᱤᱭᱟᱹ ᱞᱮᱠᱷᱟᱡ ᱢᱤᱫᱴᱮᱡ ᱥᱟᱠᱥᱮᱥᱚᱜᱼᱟ ᱠᱚ, ᱚᱱᱠᱟᱱᱟᱜ ᱢᱤᱫᱴᱮᱡ ᱪᱤᱱᱛᱟᱹ ᱫᱚᱦᱚ ᱠᱟᱛᱮ ᱛᱮᱦᱮᱧ ᱩᱱᱠᱩ ᱱᱚᱣᱟ ᱵᱚᱞ ᱠᱷᱮᱞᱟ ᱠᱚ ᱟᱹᱭᱩᱨ ᱮᱫᱟ᱾ ᱟᱨ ᱡᱟᱛᱮ ᱡᱮᱢᱚᱱ ᱚᱠᱚᱭ ᱠᱚ ᱠᱷᱮᱞᱟᱭ ᱩᱱᱠᱩᱣᱟᱜ ᱛᱷᱤᱝᱠᱤᱝ ᱟᱹᱰᱤ ᱦᱟᱭ ᱛᱷᱤᱝᱠᱤᱝ ᱠᱷᱚᱡ ᱟᱹᱰᱤ ᱪᱮᱛᱟᱱ ᱤᱫᱤ ᱠᱚ ᱞᱟᱹᱜᱤᱫ ᱚᱱᱠᱟ ᱠᱚ ᱠᱩᱨᱩᱢᱩᱴᱩ ᱠᱟᱫᱟ, ᱡᱟᱛᱮ ᱡᱮᱢᱚᱱ ᱟᱵᱚᱨᱮᱱ ᱠᱷᱮᱞᱟ ᱡᱚᱜᱚᱛ ᱨᱮ ᱟᱵᱚ ᱢᱤᱫᱴᱮᱡ ᱤᱱᱴᱟᱨᱱᱮᱥᱱᱮᱞ ᱨᱮ ᱚᱱᱠᱟᱱ ᱯᱞᱮᱥ ᱵᱚᱱ ᱵᱮᱱᱟᱣ ᱫᱟᱲᱮᱭᱟᱜ, ᱚᱱᱟ ᱠᱚ ᱠᱩᱨᱩᱢᱩᱴᱩ ᱩᱱᱠᱩ ᱠᱚ ᱫᱚᱦᱚ ᱠᱟᱫᱟ᱾ ᱟᱨ ᱚᱱᱟ ᱠᱚ ᱞᱮᱠᱟ ᱤᱭᱟᱹᱛᱮ, ᱚᱱᱟ ᱤᱭᱟᱹᱛᱮ ᱛᱮᱦᱮᱧ ᱱᱚᱰᱮ ᱦᱮᱡ ᱠᱟᱛᱮ ᱛᱮᱦᱮᱧ ᱚᱠᱟᱴᱟᱜ ᱫᱚ ᱠᱷᱮᱞᱟ ᱮᱦᱚᱵ ᱮᱱ ᱥᱮ ᱚᱱᱟ ᱨᱮᱱᱟᱜ ᱠᱟᱱ ᱜᱮᱭᱟ᱾ ᱟᱨ ᱚᱱᱟ ᱦᱚᱛᱮ ᱛᱮ ᱦᱤᱡᱩᱜ ᱠᱟᱱ ᱵᱷᱚᱵᱤᱥᱥᱚᱛ ᱫᱷᱟᱹᱨᱤᱡ ᱢᱟᱱᱮ ᱡᱚᱛᱚ ᱠᱚᱜᱮ, ᱢᱟᱱᱮ ᱠᱷᱮᱞᱟ ᱫᱚ ᱱᱚᱝᱠᱟᱱ ᱯᱨᱚᱯᱷᱮᱥᱚᱱᱟᱞ ᱡᱤᱱᱤᱥ ᱠᱟᱱᱟ, ᱚᱱᱟᱨᱮ ᱴᱟᱭᱤᱢ ᱴᱷᱤᱠ ᱛᱟᱦᱮᱱᱟ, ᱚᱱᱟ ᱰᱨᱮᱥ ᱠᱳᱰ ᱠᱚ ᱴᱷᱤᱠ ᱜᱮ ᱛᱟᱦᱮᱱᱟ, ᱟᱨ ᱚᱱᱟ ᱠᱚ ᱯᱨᱚᱯᱷᱮᱥᱚᱱᱟᱞ ᱠᱟᱱ ᱤᱭᱟᱹᱛᱮ ᱚᱱᱟ ᱨᱮᱱᱟᱜ ᱚᱠᱟᱴᱟᱜ ᱫᱚ ᱯᱚᱨᱤᱢᱟᱱ ᱥᱮ ᱛᱮᱦᱮᱧ ᱵᱚᱞ ᱠᱷᱮᱞᱟ ᱦᱚᱛᱮ ᱛᱮ ᱚᱠᱚᱭ ᱠᱚ ᱚᱱᱟ ᱡᱟᱭᱜᱟ ᱠᱚ ᱥᱮᱱ ᱛᱤᱭᱳᱜ ᱟᱠᱟᱫ, ᱩᱱᱠᱩ ᱩᱱᱟᱹᱜ ᱟᱠᱚᱣᱟᱜ ᱞᱟᱭᱤᱯᱷ ᱢᱟᱱᱮ ᱩᱱᱟᱹᱜ ᱠᱚ ᱤᱱᱡᱚᱭ ᱫᱟᱲᱮᱭᱟᱜ ᱠᱟᱱᱟ, ᱡᱟᱛᱮ ᱡᱮᱢᱚᱱ ᱚᱱᱟ ᱠᱚ ᱡᱤᱱᱤᱥ ᱩᱱᱠᱩ ᱦᱤᱡᱩᱜ ᱠᱟᱱ ᱫᱤᱱ ᱨᱮ ᱱᱚᱣᱟ ᱠᱚᱲᱟ ᱠᱚ ᱤᱱᱡᱚᱭ ᱫᱟᱲᱮᱭᱟᱜ, ᱛᱤᱱᱟᱹᱜ ᱯᱷᱩᱴᱵᱚᱞ ᱪᱟᱢᱯᱤᱭᱟᱱ ᱠᱚ ᱦᱩᱭᱩᱜ᱾ ᱟᱨ ᱚᱱᱟ ᱤᱭᱟᱹᱛᱮ ᱛᱮᱦᱮᱧ ᱤᱧ ᱥᱮᱫ ᱠᱷᱚᱡ, ᱤᱧ AWDC ᱥᱮᱫ ᱠᱷᱚᱡ ᱛᱮᱦᱮᱧ ᱚᱠᱟ ᱠᱚ ᱟᱹᱭᱩᱨ ᱟᱠᱟᱫ, ᱚᱱᱟᱨᱮ ᱤᱧ ᱯᱩᱨᱟᱹ ᱥᱚᱢᱚᱨᱛᱷᱚᱱ ᱢᱤᱱᱟᱹᱧᱟ᱾ ᱟᱨ ᱪᱮᱫ ᱞᱮᱠᱟᱛᱮ ᱞᱟᱦᱟ ᱥᱮᱫ ᱠᱚ ᱟᱹᱭᱩᱨ ᱨᱟᱠᱟᱵ ᱤᱫᱤᱭᱟ, ᱚᱱᱟ ᱞᱟᱹᱜᱤᱫ ᱤᱧ ᱯᱩᱨᱟᱹ ᱦᱤᱡᱩᱜ ᱠᱟᱱ ᱫᱤᱱ ᱨᱮ ᱤᱧ ᱢᱤᱫᱴᱮᱡ ᱜᱚᱲᱚ ᱥᱮ ᱢᱤᱫᱴᱮᱱ ᱚᱱᱠᱟᱱᱟᱜ ᱤᱭᱟᱹᱧ ᱮᱢ ᱤᱫᱤᱭᱟᱠᱚᱣᱟ᱾ ᱵᱚᱨᱫᱷᱚᱱ ᱦᱟᱸᱥᱫᱟ ᱡᱟᱦᱟᱸᱢ ᱞᱟᱹᱭ ᱠᱮᱫᱮᱭᱟ, ᱜᱩᱨ ᱢᱟᱦᱟ ᱧᱩᱛᱩᱢ ᱛᱮ ᱡᱟᱦᱟᱸ ᱯᱮ ᱢᱟᱱᱟᱣ ᱮᱫᱟ ᱱᱚᱣᱟ, ᱢᱮᱱᱠᱷᱟᱱ ᱩᱱᱤ ᱫᱚ ᱪᱮᱫ ᱮ ᱠᱟᱹᱢᱤᱭᱮᱫ ᱠᱟᱱ ᱛᱟᱦᱮᱱᱟ? ᱛᱮᱦᱮᱧ ᱵᱟᱲᱟᱭᱟᱵᱚᱱ, ᱛᱮᱦᱮᱧ ᱠᱷᱚᱡ ᱟᱭᱢᱟ ᱵᱚᱪᱷᱚᱨ ᱞᱟᱦᱟᱨᱮ, ᱟᱹᱰᱤ ᱫᱚ ᱵᱟᱝ ᱦᱩᱭ ᱠᱟᱱᱟ, ᱟᱨᱟᱣᱩᱱᱰ 2005 ᱛᱟᱦᱮᱸ ᱠᱟᱱᱟ᱾ ᱚᱱᱟ ᱞᱟᱦᱟ ᱛᱮᱦᱮᱧ ᱢᱤᱫᱴᱮᱡ ᱡᱟᱹᱛ ᱞᱟᱹᱜᱤᱫ ᱢᱤᱫᱴᱮᱡ ᱟᱹᱫᱤᱵᱟᱹᱥᱤ, ᱚᱠᱟ ᱫᱚ ᱥᱮᱵᱟ ᱥᱚᱢᱤᱛᱤ, ᱚᱱᱟ ᱨᱮ ᱢᱤᱫᱴᱮᱡ ᱟᱹᱭᱩᱨᱤᱡ, ᱜᱟᱹᱠᱷᱩᱲ ᱟᱹᱭᱩᱨᱤᱡ ᱯᱨᱮᱥᱤᱰᱮᱱᱴ ᱛᱟᱦᱮᱸ ᱠᱟᱱᱟ᱾ ᱟᱨ ᱥᱟᱶ ᱥᱟᱶᱛᱮ ᱛᱮᱦᱮᱧ ᱢᱤᱫᱴᱮᱡ ᱡᱚᱠᱷᱚᱱ ᱡᱮ BTC accord ᱦᱩᱭ ᱞᱮᱱᱟ, ᱚᱱᱟ BTC accord ᱨᱮ ᱩᱱᱤ ᱦᱚᱸ ᱢᱤᱫᱴᱮᱡ ᱥᱟᱹᱠᱷᱤᱭ ᱛᱟᱦᱮᱸ ᱠᱟᱱᱟ᱾ ᱟᱨ ᱚᱱᱟ ᱠᱚ ᱞᱮᱠᱟᱛᱮ BTC ᱠᱟᱨᱡᱚᱵᱟᱦᱤ ᱢᱤᱫᱴᱮᱡ ᱥᱚᱫᱚᱥᱥᱚ, ᱢᱤᱫᱴᱮᱡ ᱢᱤᱫ ᱵᱟᱨ ᱨᱮ ᱛᱟᱦᱮᱸ ᱠᱟᱱᱟ, EM ᱮ ᱛᱟᱦᱮᱸ ᱠᱟᱱᱟ BTC ᱨᱮᱱ᱾ ᱟᱨ ᱚᱱᱟ ᱠᱚ ᱞᱮᱠᱟᱛᱮ ᱡᱮᱢᱚᱱ ᱡᱟᱹᱛ ᱪᱮᱫ ᱞᱮᱠᱟ ᱠᱚ ᱞᱟᱦᱟᱜᱼᱟ, ᱪᱮᱫ ᱞᱮᱠᱟ ᱛᱮᱠᱚ ᱩᱱᱱᱚᱛᱤᱜᱼᱟ, ᱟᱨ ᱪᱮᱫ ᱞᱮᱠᱟᱛᱮ ᱩᱱᱠᱩᱣᱟᱜ ᱦᱩᱫᱤᱥ ᱠᱚ ᱢᱚᱡᱚᱜᱼᱟ, ᱚᱱᱠᱟᱱᱟᱜ ᱨᱮ ᱥᱮ ᱥᱚᱢᱟᱡᱽ ᱠᱟᱹᱢᱤ ᱨᱮ ᱟᱭᱢᱟ ᱰᱷᱮᱨ ᱠᱚᱱᱴᱨᱤᱵᱤᱭᱩᱥᱚᱱ ᱛᱟᱦᱮᱸ ᱠᱟᱱ ᱛᱟᱭᱟ᱾ ᱟᱨ ᱚᱱᱟᱛᱮ ᱩᱱᱤ ᱫᱤᱥᱟᱹ ᱠᱟᱛᱮᱫ ᱜᱮ ᱡᱟᱛᱮ ᱡᱮᱢᱚᱱ ᱩᱱᱤᱭ ᱜᱩᱨ ᱠᱟᱱ, ᱩᱱᱤᱭᱟᱜ ᱟᱛᱢᱟ ᱡᱟᱛᱮ ᱡᱮᱢᱚᱱ ᱦᱚᱲ ᱵᱟᱹᱱᱩᱭ ᱨᱮᱦᱚᱸ ᱩᱱᱤᱭᱟᱜ ᱟᱛᱢᱟ ᱟᱵᱚ ᱛᱟᱞᱟᱨᱮ ᱦᱮᱱᱟᱜᱼᱟ, ᱢᱤᱫᱴᱮᱡ ᱯᱷᱤᱞᱤᱝᱥ, ᱚᱱᱟ ᱡᱤᱱᱤᱥ ᱱᱤᱡᱮ ᱴᱷᱮᱡ ᱟᱹᱜᱩ ᱠᱟᱛᱮᱫ ᱡᱟᱛᱮ ᱩᱱᱤ ᱚᱠᱟ ᱠᱚ ᱠᱩᱠᱢᱩᱭ ᱥᱟᱨᱮᱡ ᱦᱚᱴᱚ ᱞᱮᱫ, ᱚᱱᱟ ᱠᱩᱠᱢᱩ ᱡᱮᱢᱚᱱ ᱯᱩᱨᱟᱹᱜ ᱛᱟᱭ᱾